ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ ᱥᱟᱶᱛᱟ ᱢᱟᱰᱣᱟ ᱥᱩᱛᱨᱮᱛ, ᱥᱳᱥᱟᱞ ᱥᱮᱠᱨᱮᱴᱟᱨᱤ᱾ ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ, ᱩᱱᱟᱹᱜ ᱠᱚᱥᱴᱚ ᱵᱩᱡᱷᱟᱹᱜᱼᱟ᱾ ᱥᱤᱛᱩᱝ ᱞᱚᱞᱚ, ᱫᱟᱜ ᱡᱟᱹᱯᱩᱫ, ᱪᱮᱫ ᱦᱚᱸ ᱵᱟᱝ ᱠᱷᱟᱹᱛᱤᱨ ᱠᱟᱛᱮ ᱡᱟᱹᱛᱤ ᱞᱟᱹᱜᱤᱫ, ᱥᱟᱶᱛᱟ ᱞᱟᱹᱜᱤᱫ ᱟᱹᱛᱩ ᱟᱹᱛᱩᱢ ᱫᱟᱬᱟᱱᱟ, ᱢᱮᱱᱠᱷᱟᱱ ᱟᱹᱛᱩ ᱟᱹᱛᱩ ᱫᱟᱬᱟ ᱠᱟᱛᱮ ᱛᱤᱱᱟᱹᱜ ᱜᱟᱱ ᱥᱟᱶᱛᱟ ᱨᱮᱱᱟᱜ ᱟᱱᱟᱴ ᱮᱴᱠᱮᱴᱚᱬᱮᱢ ᱥᱚᱞᱦᱮᱭᱟ, ᱤᱠᱷᱟᱹᱱ ᱛᱤᱱᱟᱹᱜ ᱜᱟᱱ ᱢᱮᱱᱟᱜ ᱟᱠᱟᱫ ᱠᱚ ᱜᱚᱢᱠᱮ ᱠᱚ ᱛᱟᱵᱚᱱ ᱥᱟᱱᱛᱟᱲ ᱵᱤᱨᱳᱫᱷ ᱨᱮᱠᱚ ᱡᱟᱱᱟᱢ ᱠᱚᱜᱼᱟ ᱟᱨ ᱥᱟᱱᱛᱟᱲ ᱥᱟᱶᱛᱟ ᱨᱮ ᱞᱮᱵᱮᱫ ᱫᱷᱟᱥᱟᱣ ᱨᱮᱭᱟᱜ ᱠᱚ ᱨᱤᱠᱟᱹᱭ ᱛᱟᱵᱚᱱᱟ᱾ ᱡᱟᱦᱟᱸ ᱞᱮᱠᱟ ᱱᱤᱭᱟᱹ ᱦᱟᱹᱞᱤ ᱯᱮ ᱧᱮᱞ ᱞᱮᱫ ᱫᱚ, ᱵᱷᱟᱫᱚᱵ ᱦᱟᱸᱥᱫᱟᱜ ᱜᱚᱢᱠᱮ ᱵᱟᱹᱨᱯᱟᱫᱟ ᱨᱮ RSS ᱠᱚ ᱥᱟᱞᱟᱜ, BJP ᱠᱚ ᱥᱟᱞᱟᱜ, ᱨᱟᱢ ᱵᱷᱚᱠᱛᱚ ᱠᱚ ᱥᱟᱞᱟᱜ ᱞᱮᱜᱮᱢ ᱞᱮᱜᱮᱢᱮ ᱛᱟᱲᱟᱢ ᱟᱠᱟᱫ ᱜᱚᱴᱟ ᱵᱟᱡᱟᱨ᱾ ᱥᱟᱶᱛᱮ ᱱᱚᱵᱚᱪᱚᱨᱚᱱ ᱢᱟᱹᱡᱷᱤ ᱦᱚᱸ ᱢᱮᱱᱟᱭᱟ᱾ ᱱᱩᱠᱤᱱ BJP ᱨᱤᱱ ᱟᱵᱚᱨᱤᱱ ᱦᱚᱲ ᱠᱚ ᱟᱺᱰᱤᱡ ᱤᱫᱤ ᱠᱟᱛᱮ ᱨᱟᱢ ᱱᱚᱵᱚᱢᱤ ᱨᱮᱠᱚ ᱮᱱᱮᱡ ᱦᱚᱪᱚᱭᱮᱫ ᱠᱚ ᱛᱟᱦᱮᱸᱫ᱾ ᱠᱩᱠᱞᱤ ᱥᱤᱨᱡᱚᱱᱚᱜ ᱠᱟᱱᱟ ᱦᱚᱲ ᱠᱚᱣᱟᱜ, ᱠᱩᱠᱞᱤ ᱥᱤᱨᱡᱚᱱᱚᱜ ᱠᱟᱱᱟ ᱦᱚᱲ ᱠᱚᱣᱟᱜ, ᱢᱮᱱᱠᱷᱟᱱ ᱱᱩᱠᱤᱱ ᱫᱚᱠᱤᱱ ᱵᱟᱲᱟᱭᱟ ᱪᱮ ᱵᱟᱝᱟ, ᱨᱟᱢ ᱱᱚᱵᱚᱢᱤ ᱫᱚ ᱟᱵᱚ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱫᱚ ᱵᱟᱝ ᱠᱟᱱᱟ᱾ ᱟᱹᱫᱤᱵᱟᱹᱥᱤ ᱠᱚᱣᱟᱜ ᱫᱚ ᱵᱟᱝ ᱠᱟᱱᱟ, ᱥᱟᱨᱱᱟ ᱫᱷᱚᱨᱚᱢ ᱨᱮ ᱵᱷᱤᱛᱟᱹᱨ ᱨᱮᱭᱟᱜ ᱫᱚ ᱵᱟᱝ ᱠᱟᱱᱟ᱾ ᱮ ᱵᱷᱟᱹᱭ, ᱟᱹᱵᱤᱱ ᱦᱤᱱᱫᱩ ᱫᱷᱚᱨᱚᱢ ᱨᱮᱵᱤᱱ ᱥᱚᱲᱚ ᱵᱚᱞᱚᱭᱮᱱᱟ ᱵᱤᱱ, ᱵᱚᱞᱚᱭᱮᱱᱟ ᱵᱤᱱ, ᱵᱤᱴᱞᱟᱹ ᱦᱮᱡ ᱮᱱᱟ ᱵᱤᱱ, ᱡᱟᱦᱟᱸᱭᱮᱱᱟ ᱵᱤᱱ, ᱟᱹᱵᱤᱱ ᱵᱚᱞᱚᱱ ᱵᱤᱱ᱾ ᱤᱠᱷᱟᱹᱱ ᱟᱹᱵᱤᱱ ᱥᱟᱶᱛᱮ ᱛᱤᱱᱟᱹᱜ ᱜᱟᱱ ᱯᱩᱭᱥᱟᱹ ᱮᱢ ᱠᱟᱛᱮ, ᱛᱤᱱᱟᱹᱜ ᱜᱟᱱ ᱯᱩᱭᱥᱟᱹ ᱮᱢ ᱠᱟᱛᱮ, ᱥᱤᱵᱤᱞ ᱨᱚᱲ ᱠᱟᱛᱮ, ᱟᱵᱚᱨᱮᱱ ᱦᱚᱲ ᱟᱺᱰᱤᱡ ᱠᱟᱛᱮ, ᱦᱤᱱᱫᱩ ᱫᱷᱚᱨᱚᱢ ᱛᱟᱞᱟᱨᱮ ᱥᱚᱲᱚ ᱦᱚᱪᱚ ᱠᱟᱛᱮ ᱟᱹᱵᱤᱱ ᱜᱚᱴᱟ ᱵᱟᱡᱟᱨ ᱵᱤᱱ ᱮᱱᱮᱡ ᱦᱚᱪᱚᱭᱮᱫ ᱠᱚᱣᱟ, ᱟᱵᱚ ᱫᱚ ᱟᱹᱰᱤ ᱨᱟᱹᱥᱠᱟᱹ ᱜᱮᱵᱤᱱ ᱵᱩᱡᱷᱟᱹᱣᱮᱫᱼᱟ᱾ ᱵᱟᱱᱟ ᱦᱚᱲ ᱜᱮᱛᱚ, ᱱᱚᱵᱚᱪᱚᱨᱚᱱ ᱢᱟᱹᱡᱷᱤ ᱦᱚᱸ ᱮᱢᱮᱞᱮ ᱛᱟᱦᱮᱸ ᱠᱟᱱᱟᱭ ᱨᱟᱭᱨᱚᱝᱯᱩᱨ ᱨᱤᱱᱤᱡ, ᱟᱨ ᱵᱷᱟᱫᱚ ᱦᱟᱸᱥᱫᱟᱜ ᱜᱚᱢᱠᱮ ᱛᱤᱠᱤᱱ ᱦᱚᱸ ᱮᱢᱮᱞᱮ ᱠᱤᱱ ᱛᱟᱦᱮᱸ ᱠᱟᱱᱟ᱾ ᱪᱮᱫ ᱵᱤᱱ ᱠᱟᱹᱢᱤ ᱟᱠᱟᱫᱼᱟ ᱟᱹᱵᱤᱱ? ᱟᱹᱵᱤᱱ ᱪᱮᱫ ᱵᱤᱱ ᱠᱟᱹᱢᱤ ᱟᱠᱟᱫᱼᱟ? ᱟᱹᱫᱤᱵᱟᱹᱥᱤ ᱠᱚᱣᱟᱜ ᱥᱟᱶᱛᱟ ᱫᱷᱚᱨᱚᱢ ᱞᱮᱵᱮᱫ ᱫᱟᱥᱟᱣ ᱪᱷᱟᱲᱟ ᱟᱹᱵᱤᱱ ᱪᱮᱫ ᱵᱤᱱ ᱠᱟᱹᱢᱤ ᱟᱠᱟᱫᱼᱟ? ᱪᱮᱫ ᱦᱚᱸ ᱵᱟᱹᱵᱤᱱ ᱠᱟᱹᱢᱤ ᱟᱠᱟᱫᱼᱟ᱾ ᱢᱟᱨᱟᱝ ᱢᱟᱨᱟᱝ ᱵᱤᱱ ᱵᱷᱟᱥᱚᱬᱟ, ᱢᱟᱨᱟᱝ ᱢᱟᱨᱟᱝ ᱵᱤᱱ ᱨᱚᱲᱟ᱾ ᱵᱷᱟᱫᱚ ᱦᱟᱸᱥᱫᱟᱜ ᱜᱚᱢᱠᱮ ᱨᱚᱲᱟᱭ, ᱵᱩᱨᱩ ᱟᱵᱚᱣᱟᱜ ᱠᱟᱱᱟ, ᱟᱵᱚ ᱵᱚ ᱥᱮᱸᱫᱽᱨᱟᱭᱟ, ᱟᱵᱚ ᱠᱩᱥᱤ ᱵᱚ ᱥᱮᱸᱫᱽᱨᱟᱭᱟ, ᱚᱠᱚᱭ ᱠᱚ ᱵᱚᱡᱽ ᱫᱚᱢᱚᱱ ᱵᱚᱱᱟ? ᱥᱮᱫᱟᱭ ᱠᱷᱚᱱᱟᱜ ᱜᱮ ᱟᱵᱚᱣᱟᱜ ᱫᱚ ᱵᱩᱨᱩ ᱠᱟᱱᱟ, ᱥᱮᱫᱟᱭ ᱠᱷᱚᱱᱟᱜ ᱜᱮ ᱟᱵᱚᱣᱟᱜ ᱫᱚ ᱱᱚᱣᱟ ᱥᱮᱸᱫᱽᱨᱟ ᱛᱟᱵᱚᱱ ᱢᱮᱱᱟᱜᱼᱟ᱾ ᱚᱠᱚᱭ ᱢᱟᱱᱟ ᱵᱚᱱᱟ? ᱚᱠᱚᱭ ᱦᱚᱸ ᱵᱟᱭ ᱢᱟᱱᱟ ᱵᱚᱱᱟ᱾ ᱟᱵᱚᱣᱟᱜ ᱠᱟᱱᱟ, ᱟᱵᱚᱣᱟᱜ ᱦᱚᱠ ᱟᱨ ᱟᱹᱭᱫᱟᱹᱨᱤ ᱠᱟᱱᱟ᱾ ᱱᱚᱝᱠᱟᱭ ᱵᱷᱟᱥᱚᱬ ᱛᱮ ᱟᱵᱚᱨᱮᱱ ᱦᱚᱲᱮ ᱟᱹᱬᱤᱡ ᱠᱚᱣᱟ᱾ ᱮᱭᱟ, ᱵᱩᱨᱩ ᱨᱮ ᱦᱟᱣ ᱠᱚᱴᱟ ᱠᱷᱟᱹᱛᱤᱨ ᱱᱤᱛᱚᱜ ᱦᱚᱲ ᱠᱚ ᱡᱮᱞᱮᱫ ᱵᱚᱱᱟ ᱟᱵᱚ᱾ ᱦᱟᱣ ᱠᱚᱴᱟ ᱠᱷᱟᱹᱛᱤᱨ ᱠᱚ ᱡᱮᱞᱮᱫ ᱵᱚᱱᱟ, ᱥᱟᱠᱟᱢ ᱦᱮᱡ ᱠᱷᱟᱹᱛᱤᱨ ᱠᱚ ᱵᱩᱨᱩ ᱨᱮᱠᱚ ᱩᱰᱵᱚᱥ ᱦᱚᱪᱚᱭᱮᱫ ᱠᱚᱣᱟ ᱟᱵᱚᱨᱮᱱ ᱟᱹᱫᱤᱵᱟᱹᱥᱤ ᱠᱩᱲᱤ ᱠᱚ᱾ ᱡᱷᱩᱨᱤ ᱧᱟᱢ ᱠᱷᱟᱹᱛᱤᱨ ᱠᱚ ᱦᱟᱡᱟᱨ ᱦᱟᱡᱟᱨ ᱴᱟᱠᱟ ᱠᱚ ᱯᱷᱟᱭᱤᱱᱮᱫ ᱠᱚᱣᱟ᱾ ᱩᱱ ᱵᱮᱲᱟ ᱨᱮᱫᱚ ᱵᱷᱟᱫᱚ ᱦᱟᱸᱥᱫᱟ ᱫᱚ ᱚᱠᱟᱨᱮ ᱛᱟᱦᱮᱸ ᱠᱟᱱᱟᱭ? ᱩᱱ ᱵᱮᱲᱟ ᱨᱮᱫᱚ ᱱᱚᱵᱚᱪᱚᱨᱚᱱ ᱢᱟᱹᱡᱷᱤ ᱫᱚ ᱚᱠᱟᱨᱮ ᱛᱟᱦᱮᱸ ᱠᱟᱱᱟᱭ? ᱵᱟᱲᱟᱭ ᱠᱟᱛᱮ ᱠᱚ ᱪᱩᱯᱪᱟᱯ ᱠᱚ ᱛᱷᱤᱨ ᱠᱚᱜᱼᱟ᱾ ᱱᱚᱣᱟ ᱠᱷᱟᱹᱛᱤᱨ ᱪᱮᱠᱟᱛᱮ ᱩᱱᱠᱤᱱ ᱫᱚ ᱵᱟᱹᱠᱤᱱ ᱨᱚᱲᱟ? ᱟᱹᱫᱤᱵᱟᱹᱥᱤ ᱠᱚ ᱪᱮᱫ ᱞᱮᱠᱟ ᱨᱮᱠᱚ ᱱᱟᱥᱟᱣᱼᱟ, ᱫᱟᱥᱟᱣᱼᱟ, ᱟᱹᱠᱤᱱ ᱫᱚ ᱚᱱᱟᱜᱮ ᱢᱤᱫ ᱞᱮᱛᱟᱲ ᱟᱹᱠᱤᱱᱟᱜ ᱠᱟᱹᱢᱤ ᱫᱚ ᱟᱨ ᱩᱭᱦᱟᱹᱨ ᱫᱚ᱾ ᱵᱷᱟᱫᱚ ᱦᱟᱸᱥᱫᱟ ᱯᱮ ᱧᱮᱞ ᱠᱮᱫᱮᱭᱟ ᱛᱚ, ᱵᱤᱡᱮᱯᱤ ᱨᱮ ᱢᱮᱥᱟᱭᱮᱱᱟᱭ ᱟᱨᱮ ᱠᱟᱹᱢᱤ᱾ ᱢᱟᱲᱟᱝ ᱦᱚᱸᱛᱚ ᱮᱢᱮᱞᱮ ᱠᱟᱛᱮ ᱫᱟᱲᱮ ᱞᱮᱱᱟᱭ, ᱚᱱᱠᱟᱱ ᱪᱮᱫ ᱮ ᱠᱟᱹᱢᱤ ᱟᱠᱟᱫ ᱛᱮ? ᱱᱤᱭᱟᱹ ᱫᱷᱟᱣ ᱧᱮᱞ ᱯᱮ, ᱟᱵᱚᱨᱤᱱ ᱥᱟᱱᱛᱟᱲ ᱢᱟᱥᱴᱚᱨ ᱠᱚ ᱛᱟᱲᱟᱢ ᱛᱟᱲᱟᱢ ᱪᱟᱞᱟᱣ ᱠᱟᱛᱮ ᱠᱚ ᱪᱟᱞᱟᱣᱮᱱᱟ ᱵᱟᱹᱨᱯᱟᱫᱟ ᱨᱮ, ᱱᱟᱱᱟ ᱦᱩᱱᱟᱹᱨ ᱠᱚ ᱮᱲᱮ ᱠᱮᱫ ᱠᱚᱣᱟ ᱨᱚᱲ ᱠᱟᱛᱮ᱾ ᱟᱵᱚᱨᱮᱱ ᱛᱤᱱᱟᱹᱜ ᱜᱟᱱ ᱱᱮᱛᱟ ᱪᱟᱞᱟᱣ ᱠᱟᱛᱮ ᱵᱷᱩᱵᱽᱱᱮᱥᱚᱨ ᱨᱮ ᱜᱟᱞᱚᱪ ᱢᱤᱫ ᱠᱟᱛᱮ ᱠᱚ ᱮᱲᱮ ᱠᱮᱫ ᱠᱚᱣᱟ᱾ ᱤᱠᱷᱟᱹᱱ ᱫᱮᱵᱟᱥᱤᱥ ᱢᱟᱨᱰᱤ, ᱮᱥᱰᱤᱥᱤ ᱨᱤᱱᱤᱡ ᱪᱮᱭᱟᱨᱢᱮᱱ, ᱫᱮᱵᱟᱥᱤᱥ ᱢᱟᱨᱰᱤ ᱜᱚᱢᱠᱮ ᱮᱥᱰᱤᱥᱤ ᱨᱤᱱᱤᱡ ᱪᱮᱭᱟᱨᱢᱮᱱ, ᱱᱩᱭ ᱵᱟᱨ ᱵᱟᱨ ᱥᱚᱨᱠᱟᱨ ᱥᱟᱞᱟᱜ ᱫᱩᱯᱲᱩᱵ ᱞᱟᱹᱜᱤᱫ ᱮ ᱱᱮᱦᱚᱨ ᱠᱮᱫᱮᱭᱟ, ᱫᱩᱯᱲᱩᱵ ᱞᱟᱹᱜᱤᱫ ᱮ ᱱᱮᱦᱚᱨ ᱠᱮᱫᱮᱭᱟ ᱡᱮ ᱵᱟᱝᱟ, ᱤᱧᱟᱹᱜ ᱥᱟᱶᱛᱟ ᱨᱤᱱ, ᱟᱵᱚ, ᱤᱧᱟᱹᱜ ᱥᱟᱱᱛᱟᱲ ᱥᱟᱶᱛᱟ ᱨᱤᱱ ᱟᱨ ᱵᱟᱝᱠᱷᱟᱱ ᱟᱹᱫᱤᱵᱟᱹᱥᱤ ᱥᱟᱱᱛᱟᱲ, ᱟᱹᱫᱤᱵᱟᱹᱥᱤ ᱥᱟᱶᱛᱟ ᱨᱤᱱ ᱡᱮ ᱥᱚᱨᱠᱟᱨ ᱨᱤᱱ ᱯᱚᱫᱟᱫᱷᱤᱠᱟᱨᱤ ᱥᱟᱞᱟᱜ ᱠᱚ ᱜᱟᱞᱢᱟᱨᱟᱣᱟ ᱟᱨ ᱢᱤᱴᱤᱝ ᱫᱚ, ᱢᱤᱴᱤᱝ ᱥᱟᱱᱟᱭᱮᱫ ᱠᱚ, ᱜᱟᱯᱟᱞᱢᱟᱨᱟᱣ ᱥᱟᱱᱟᱭᱮᱫ ᱠᱚ, ᱛᱟᱠᱤ ᱡᱟᱦᱟᱸ ᱟᱹᱫᱤᱵᱟᱹᱥᱤ ᱠᱚ ᱮᱲᱮ ᱦᱚᱪᱚᱜ ᱠᱟᱱᱟ, ᱦᱟᱨᱠᱮᱛᱚᱜ ᱠᱟᱱᱟ ᱠᱚ, ᱥᱟᱥᱮᱛᱚᱜ ᱠᱟᱱᱟ ᱠᱚ, ᱱᱩᱠᱩ ᱥᱟᱱᱛᱟᱲ ᱠᱚ, ᱢᱚᱦᱤᱞᱟ ᱭᱟᱨ ᱴᱤᱪᱟᱨ ᱠᱚ ᱜᱚᱴᱟ ᱠᱚ ᱩᱱᱟᱹᱜ ᱠᱚ ᱦᱟᱨᱠᱮᱛᱚᱜ ᱠᱟᱱᱟ, ᱩᱱᱟᱹᱜ ᱫᱤᱱ ᱠᱷᱚᱱᱟᱜ ᱵᱟᱠᱚ ᱨᱮᱜᱩᱞᱟᱨ ᱟᱠᱟᱱᱟ, ᱡᱟᱦᱟᱸ ᱞᱮᱠᱟᱛᱮ ᱨᱮᱜᱩᱞᱟᱨ ᱠᱟᱠᱚ ᱯᱮ᱾ ᱵᱟᱨ ᱯᱮ ᱫᱷᱟᱣ ᱫᱩᱯᱲᱩᱵ ᱫᱚᱦᱚ ᱠᱮᱜᱼᱟ, ᱟᱞᱮ ᱦᱚᱸᱞᱮ ᱪᱟᱞᱟᱣ ᱟᱠᱟᱱᱟ, ᱢᱮᱱᱠᱷᱟᱱ ᱚᱠᱚᱭ ᱦᱚᱸ ᱚᱱᱠᱟ ᱵᱟᱠᱚ ᱦᱚᱦᱚ ᱟᱠᱟᱫᱼᱟ᱾ ᱫᱮᱵᱟᱥᱤᱥ ᱢᱟᱨᱰᱤ ᱦᱚᱦᱚ ᱟᱠᱟᱫᱼᱟᱭ, ᱫᱮᱵᱟᱥᱤᱥ ᱢᱟᱨᱰᱤ ᱦᱚᱦᱚ ᱠᱟᱛᱮ ᱠᱟᱹᱢᱤ ᱥᱟᱹᱜᱩᱱ ᱦᱚᱪᱚ ᱟᱠᱟᱫᱼᱟᱭ, ᱱᱤᱛᱚᱜ ᱩᱱᱠᱩ ᱠᱚ ᱨᱮᱜᱩᱞᱟᱨ ᱟᱠᱟᱱ ᱛᱟᱵᱚᱱᱟ᱾ ᱟᱵᱚᱨᱮᱱ ᱚᱞᱪᱤᱠᱤ ᱢᱟᱪᱮᱫ ᱠᱚ, ᱢᱳᱵᱤᱞᱟᱭᱡᱟᱨ ᱴᱤᱪᱟᱨ ᱠᱚ, ᱢᱮᱱᱠᱷᱟᱱ ᱱᱩᱠᱩ ᱩᱱ ᱚᱠᱛᱚ ᱨᱮᱫᱚ ᱚᱠᱟ ᱨᱮᱠᱚ ᱛᱟᱦᱮᱸ ᱠᱟᱱᱟ? ᱪᱮᱫ ᱠᱚ ᱥᱟᱞᱟᱭᱮᱫ ᱛᱟᱦᱮᱸᱫ? ᱱᱚᱵᱚᱪᱚᱨᱚᱱ ᱢᱟᱹᱡᱷᱤ ᱦᱚᱸ ᱮᱢᱮᱞᱮ ᱛᱟᱦᱮᱸ ᱠᱟᱱᱟᱭ, ᱪᱮᱫ ᱮ ᱠᱟᱹᱢᱤ ᱟᱠᱟᱫ ᱥᱟᱱᱛᱟᱲ ᱥᱟᱶᱛᱟ ᱨᱮᱱᱟᱝ, ᱟᱹᱫᱤᱵᱟᱹᱥᱤ ᱜᱟᱛᱟᱠ ᱨᱮᱱᱟᱝ? ᱵᱷᱟᱫᱚ ᱦᱟᱸᱥᱫᱟᱜ, ᱵᱷᱟᱫᱚ ᱦᱟᱸᱥᱫᱟᱜ ᱜᱚᱢᱠᱮ, ᱟᱢ ᱫᱚ ᱢᱤᱫᱴᱟᱝ ᱜᱟᱱ ᱟᱹᱛᱩ ᱦᱚᱸ ᱪᱟᱞᱟᱣ ᱠᱟᱛᱮ ᱥᱟᱶᱛᱟ ᱨᱮᱱᱟᱝ ᱟᱱᱟᱴ ᱮᱴᱠᱮᱴᱚᱬᱮ ᱫᱚ ᱵᱟᱢ ᱥᱚᱞᱦᱮ ᱟᱠᱟᱫᱼᱟ᱾ ᱟᱞᱮ ᱟᱥᱮᱠᱟ ᱠᱷᱚᱱ ᱪᱟᱞᱟᱣ ᱠᱟᱛᱮ ᱞᱮ ᱥᱚᱞᱦᱮ ᱟᱠᱟᱫᱼᱟ, ᱥᱟᱶᱛᱟ ᱨᱮᱱᱟᱝ ᱠᱟᱛᱷᱟ ᱞᱮ ᱥᱚᱞᱦᱮ ᱟᱠᱟᱫᱼᱟ, ᱵᱚᱸᱜᱟ ᱵᱩᱨᱩ ᱠᱟᱛᱷᱟ ᱞᱮ ᱥᱚᱞᱦᱮ ᱟᱠᱟᱫᱼᱟ᱾ ᱡᱟᱦᱟᱸ ᱡᱟᱦᱮᱨ ᱜᱟᱲ ᱨᱮ ᱵᱟᱠᱚ ᱵᱚᱸᱜᱟ ᱵᱩᱨᱩᱜ ᱠᱟᱱᱟ, ᱚᱱᱟ ᱥᱚᱞᱦᱮ ᱠᱟᱛᱮ ᱞᱮ ᱵᱚᱸᱜᱟ ᱵᱩᱨᱩ ᱦᱚᱪᱚ ᱟᱠᱟᱫ ᱠᱚᱣᱟ᱾ ᱡᱟᱦᱟᱸ ᱨᱮᱠᱚ ᱵᱟᱨ ᱯᱮ ᱯᱟᱹᱴᱤ ᱟᱠᱟᱱᱟ, ᱪᱟᱞᱟᱣ ᱠᱟᱛᱮ ᱞᱮ ᱢᱤᱫ ᱴᱷᱮᱱ ᱟᱠᱟᱫ ᱠᱚᱣᱟ᱾ ᱟᱢ ᱫᱚ ᱚᱱᱟ ᱛᱟᱞᱟᱨᱮᱢ ᱨᱟᱡᱽᱱᱤᱛᱤᱭᱮᱫᱼᱟ ᱟᱨ ᱟᱢ ᱫᱚ ᱵᱷᱳᱴ ᱠᱚᱠᱚᱭᱮᱢ ᱪᱟᱞᱟᱜ ᱠᱟᱱᱟ ᱥᱟᱨᱚᱥᱠᱚᱬᱟ ᱵᱞᱚᱠ, ᱥᱟᱨᱚᱥᱠᱚᱬᱟ ᱱᱤᱨᱵᱟᱪᱚᱱ ᱢᱚᱱᱰᱚᱞᱤ᱾ ᱥᱟᱹᱨᱤᱜᱮ ᱡᱩᱫᱤ ᱡᱟᱹᱛᱤ ᱨᱮᱭᱟᱜ ᱥᱟᱶᱛᱟ ᱨᱮᱭᱟᱜ ᱫᱚᱨᱚᱫ ᱛᱟᱢ ᱛᱟᱦᱮᱸ ᱠᱚᱜᱼᱟ, ᱮᱱᱠᱷᱟᱱ ᱩᱱᱟᱹᱜ ᱚᱠᱛᱚ ᱨᱮᱢ ᱟᱬᱜᱚ ᱠᱚᱜᱼᱟ ᱦᱩᱱᱟᱹᱝᱚᱜ᱾ ᱚᱱᱟ ᱢᱟ ᱵᱟᱢ ᱠᱟᱹᱢᱤ ᱠᱟᱱᱟ᱾ ᱡᱩᱫᱤ ᱟᱞᱮ ᱞᱮ ᱪᱷᱩᱴᱟᱹᱣ ᱟᱠᱟᱱᱟ, ᱟᱞᱮ ᱞᱮ ᱢᱤᱫ ᱴᱷᱮᱱᱮᱜᱼᱟ, ᱵᱟᱠᱷᱟᱱ ᱞᱮ ᱡᱩᱢᱤᱫᱮᱫ ᱠᱚᱣᱟ, ᱞᱮᱠᱤᱱ ᱟᱢ ᱫᱚ ᱚᱱᱟᱨᱮ ᱟᱨᱦᱚᱸ ᱜᱟᱱᱰᱟᱨᱮᱢ ᱛᱤᱸᱜᱩᱱ ᱠᱟᱱᱟ, ᱥᱟᱶᱛᱟ ᱨᱤᱱᱤᱡ ᱜᱟᱱᱰᱟᱨ᱾ ᱥᱟᱨᱱᱟ ᱫᱷᱚᱨᱚᱢ ᱦᱚᱲᱮᱢ ᱦᱤᱱᱫᱩ ᱫᱷᱚᱨᱚᱢᱮᱫ ᱠᱚᱣᱟ, ᱟᱢᱮᱢ ᱪᱟᱞᱟᱜ ᱠᱟᱱᱟ ᱦᱤᱱᱫᱩ ᱫᱷᱚᱨᱚᱢ ᱛᱮ ᱪᱟᱞᱟᱜ ᱢᱮ᱾ ᱵᱮᱥ ᱵᱮᱥ ᱢᱟᱹᱡᱷᱤᱭᱟᱜ ᱢᱚᱱᱮᱢ ᱠᱷᱟᱨᱟᱯᱮᱜᱼᱟ, ᱟᱢᱮᱢ ᱟᱹᱰᱤᱡ ᱤᱫᱤᱭᱮᱫ ᱠᱚᱣᱟ᱾ ᱟᱢ ᱫᱚ ᱟᱹᱥᱩᱞ ᱜᱩᱸᱰᱨᱤ ᱥᱮᱵᱮᱫ ᱡᱤᱣᱤ ᱠᱟᱱᱟᱢ, ᱟᱹᱥᱩᱞ ᱜᱩᱸᱰᱨᱤ ᱠᱟᱱᱟᱢ᱾ ᱟᱨᱮᱥᱮᱥ ᱟᱨ ᱵᱟᱝ ᱵᱤᱡᱮᱯᱤ ᱟᱹᱥᱩᱞ ᱜᱩᱸᱰᱨᱤ ᱠᱟᱱᱟᱢ᱾ ᱟᱢᱟᱜ ᱱᱟᱱᱦᱟ ᱢᱚᱴᱟ ᱰᱩᱨ ᱠᱟᱠᱨᱟᱛ ᱛᱮ ᱟᱵᱚᱨᱮᱱ ᱟᱹᱫᱤᱵᱟᱹᱥᱤ ᱦᱚᱲᱮᱢ ᱟᱹᱰᱤᱡᱮᱫ ᱠᱚᱣᱟ᱾ ᱤᱠᱷᱟᱹᱱ ᱟᱫᱚ ᱵᱟᱝ, ᱟᱹᱫᱤᱵᱟᱹᱥᱤ ᱠᱚ ᱪᱮᱸᱜᱷᱟᱜ, ᱟᱫᱚ ᱠᱚ ᱪᱤᱨᱜᱟᱹᱞᱚᱜᱼᱟ᱾ ᱵᱟᱹᱜᱤ ᱛᱟᱢ ᱢᱮ᱾ ᱵᱟᱨ ᱯᱮ ᱫᱷᱟᱣ ᱮᱢ ᱮᱲᱮ ᱠᱮᱫ ᱠᱚᱣᱟ ᱟᱹᱫᱤᱵᱟᱹᱥᱤ᱾ ᱫᱤᱱ ᱦᱤᱞᱳᱜ ᱫᱚ ᱵᱟᱠᱚ ᱮᱲᱮᱜᱼᱟ, ᱫᱤᱱ ᱦᱤᱞᱳᱜ ᱫᱚ ᱵᱟᱠᱚ ᱮᱲᱮᱜᱼᱟ᱾ ᱟᱢᱟᱜ ᱵᱷᱤᱞᱠᱤ ᱵᱷᱟᱠᱟᱨ ᱠᱚ ᱴᱷᱤᱠᱟᱹ ᱧᱟᱢ ᱠᱮᱜᱼᱟ, ᱟᱢᱟᱜ ᱵᱷᱤᱞᱠᱤ ᱵᱷᱟᱠᱟᱨ ᱠᱚ ᱴᱷᱤᱠᱟᱹ ᱧᱟᱢ ᱠᱮᱜᱼᱟ᱾ ᱥᱟᱶᱛᱟ ᱞᱟᱹᱜᱤᱫ ᱟᱢᱟᱜ ᱫᱚ ᱢᱤᱫ ᱩᱰᱟᱹᱝ ᱢᱤᱫ ᱟᱱᱟ ᱦᱚᱸ ᱡᱟᱹᱛᱤ ᱥᱟᱶᱛᱟ ᱞᱟᱹᱜᱤᱫ ᱫᱚ ᱜᱚᱲᱚ ᱫᱚ ᱡᱮ ᱰᱚᱱᱮᱥᱚᱱ ᱫᱚ ᱵᱟᱢ ᱮᱢ ᱟᱠᱟᱜᱼᱟ᱾ ᱩᱱᱠᱩ ᱢᱟᱹᱡᱷᱤ, ᱩᱱᱠᱩ ᱯᱟᱨᱜᱟᱱᱟ, ᱩᱱᱠᱩ ᱢᱚᱬᱮ ᱠᱚ ᱟᱠᱚᱣᱟᱜ ᱫᱟᱠᱟ ᱡᱚᱢ ᱠᱟᱛᱮ ᱡᱟᱹᱛᱤ ᱥᱟᱶᱛᱟ ᱞᱟᱹᱜᱤᱫ ᱠᱚ ᱪᱷᱩᱴᱟᱹᱣ ᱟᱠᱟᱱᱟ ᱟᱨ ᱠᱚ ᱱᱟᱯᱟᱭᱮᱜᱼᱟ, ᱡᱩᱲᱦᱟᱹᱜ ᱠᱟᱱᱟ ᱠᱚ, ᱥᱚᱢᱟᱫᱷᱟᱱᱮᱜᱼᱟ ᱠᱚ ᱟᱱᱟᱴ ᱮᱴᱠᱮᱴᱚᱬᱮ᱾ ᱟᱢ ᱫᱚ ᱚᱱᱟ ᱛᱟᱞᱟᱨᱮᱢ ᱥᱚᱲᱚ ᱵᱚᱞᱚᱱ ᱠᱟᱱᱟ, ᱥᱚᱜᱮ ᱵᱚᱞᱚᱱ ᱠᱟᱱᱟᱢ᱾ ᱵᱤᱡᱮᱯᱤᱭᱟᱜ ᱟᱢᱟᱜ ᱢᱩᱠᱷᱟ ᱦᱚᱨᱚᱜ ᱠᱟᱛᱮ, ᱟᱨᱮᱥᱮᱥᱟᱜ ᱢᱩᱠᱷᱟ ᱦᱚᱨᱚᱜ ᱠᱟᱛᱮ᱾ ᱵᱚᱭᱦᱟ ᱠᱚ, ᱯᱮ ᱵᱟᱲᱟᱭ ᱜᱮᱭᱟ ᱪᱮ ᱵᱤᱡᱮᱯᱤ ᱥᱚᱨᱠᱟᱨ ᱟᱵᱚ ᱟᱹᱫᱤᱵᱟᱹᱥᱤ ᱠᱚ ᱚᱛ ᱦᱟᱥᱟᱭ ᱟᱹᱠᱷᱨᱤᱧᱮᱜᱼᱟ, ᱰᱤ ᱰᱟᱹᱰᱤ ᱟᱹᱠᱷᱨᱤᱧᱮᱜᱼᱟ, ᱢᱟᱨᱟᱝ ᱢᱟᱨᱟᱝ ᱠᱳᱢᱯᱟᱱᱤ ᱫᱚᱦᱚ ᱟᱠᱚ ᱠᱟᱱᱟᱭ᱾ ᱱᱚᱣᱟ ᱰᱟᱱᱵᱩᱥ ᱨᱮᱭᱟᱜ ᱠᱟᱛᱷᱟ ᱯᱮ ᱵᱟᱲᱟᱭ ᱜᱮᱭᱟ, ᱜᱚᱦᱤᱨᱟ ᱠᱩᱞᱟᱹᱵᱤᱨᱟ ᱨᱮᱭᱟᱜ ᱠᱟᱛᱷᱟ ᱯᱮ ᱵᱟᱲᱟᱭ ᱜᱮᱭᱟ, ᱱᱚᱰᱮ ᱦᱚᱸᱭ ᱫᱚᱦᱚ ᱨᱟᱠᱟᱵ ᱟᱫᱮᱭᱟ᱾ ᱨᱮᱞᱤᱭᱮᱜᱼᱟ ᱠᱚ, ᱦᱟᱡᱚᱛᱚᱜ ᱠᱟᱱᱟ ᱠᱚ ᱟᱵᱚᱨᱮᱱ ᱦᱚᱲ ᱠᱚ᱾ ᱩᱱ ᱚᱠᱛᱚ ᱨᱮ ᱵᱷᱟᱫᱚᱵ ᱦᱟᱸᱥᱫᱟ ᱫᱚ ᱚᱠᱟᱨᱮ ᱛᱟᱦᱮᱸ ᱠᱟᱱᱟᱭ? ᱩᱱ ᱚᱠᱛᱚ ᱨᱮ ᱦᱩᱞ ᱵᱮᱲᱟ ᱨᱮ ᱵᱟᱭ ᱦᱮᱡ ᱞᱮᱱ ᱛᱟᱦᱮᱸᱫ ᱡᱮ ᱵᱟᱝ, ᱱᱚᱣᱟ ᱫᱚ ᱟᱹᱫᱤᱵᱟᱹᱥᱤ ᱠᱚᱣᱟᱜ ᱡᱟᱭᱜᱟ ᱠᱟᱱᱟ, ᱟᱞᱚᱯᱮ ᱨᱮᱡ ᱠᱚᱣᱟ ᱢᱮᱱᱛᱮ, ᱟᱞᱚᱯᱮ ᱜᱚᱵᱚᱡ ᱫᱚᱢᱚᱱ ᱠᱚᱣᱟ ᱢᱮᱱᱛᱮ, ᱟᱞᱚᱯᱮ ᱠᱚᱪᱞᱚᱱ ᱠᱚᱣᱟ ᱢᱮᱱᱛᱮ, ᱟᱞᱚᱯᱮ ᱨᱮᱡ ᱠᱚᱣᱟ ᱢᱮᱱᱛᱮ, ᱟᱞᱚᱯᱮ ᱱᱚᱣᱟ ᱡᱚᱵᱚᱨᱫᱚᱥᱛᱤ ᱟᱞᱚᱯᱮ ᱚᱫᱷᱤᱠᱟᱨᱟ ᱢᱮᱱᱛᱮ ᱥᱚᱨᱠᱟᱨ ᱵᱟᱭ ᱢᱮᱛᱟᱭ ᱠᱟᱱᱟ, ᱩᱱᱤ ᱠᱳᱢᱯᱟᱱᱤ ᱵᱟᱭ ᱢᱮᱛᱟᱭ ᱠᱟᱱᱟ᱾ ᱩᱱ ᱵᱮᱲᱟ ᱨᱮᱫᱚ ᱚᱠᱟᱨᱮ ᱛᱟᱦᱮᱸ ᱠᱟᱱᱟ? ᱩᱱᱠᱩ ᱟᱵᱚᱨᱮᱱ ᱟᱹᱫᱤᱵᱟᱹᱥᱤ ᱠᱚ ᱨᱮᱞᱤᱭᱮᱫ ᱛᱟᱦᱮᱸᱫ ᱡᱮ ᱟᱞᱮᱭᱟᱜ ᱚᱛ ᱦᱟᱥᱟ ᱵᱟᱞᱮ ᱮᱢᱚᱜᱼᱟ ᱢᱮᱱᱛᱮ᱾ ᱩᱱ ᱵᱮᱲᱟ ᱫᱚ ᱵᱷᱟᱫᱚᱵ ᱦᱟᱸᱥᱫᱟ ᱚᱠᱟᱨᱮ ᱛᱟᱦᱮᱸ ᱠᱟᱱᱟᱭ? ᱵᱟᱭ ᱥᱚᱫᱚᱨᱚᱜᱼᱟ, ᱠᱟᱨᱚᱱ ᱟᱠᱚ ᱢᱤᱞᱤ ᱡᱩᱞᱤ ᱥᱚᱨᱠᱟᱨ ᱠᱟᱱᱟ ᱠᱚ᱾ ᱟᱵᱚ ᱟᱹᱫᱤᱵᱟᱹᱥᱤ ᱠᱚᱣᱟᱜ ᱦᱟᱥᱟ ᱟᱹᱠᱷᱨᱤᱧ ᱞᱟᱹᱜᱤᱫ ᱱᱩᱠᱩ ᱮᱠ ᱮᱠ ᱱᱚᱢᱵᱚᱨ ᱫᱟᱞᱟᱞ ᱠᱟᱱᱟ ᱠᱚ, ᱮᱡᱮᱱᱴ ᱠᱟᱱᱟ ᱠᱚ᱾ ᱵᱚᱭᱦᱟ ᱠᱚ, ᱟᱯᱮ ᱩᱭᱦᱟᱹᱨ ᱫᱚᱦᱚ ᱠᱟᱭᱟ ᱵᱷᱟᱫᱚᱵ ᱦᱟᱸᱥᱫᱟ᱾ ᱦᱤᱡᱩᱜ ᱠᱟᱱᱟ ᱤᱞᱮᱠᱥᱚᱱ ᱨᱮᱯᱮ ᱩᱭᱦᱟᱹᱨᱮᱭᱟ, ᱵᱷᱟᱹᱜᱤ ᱞᱮᱠᱟ ᱯᱮ ᱴᱷᱤᱠᱟᱹᱭᱟ ᱱᱩᱭ ᱚᱠᱟ ᱞᱮᱠᱟᱱ ᱵᱟᱹᱭᱨᱤ ᱠᱟᱱᱟᱭ ᱢᱮᱱᱛᱮ᱾ ᱱᱚᱝᱠᱟᱱ ᱦᱚᱲ ᱡᱩᱫᱤ ᱵᱚ ᱫᱟᱲᱮ ᱠᱚᱣᱟ, ᱮᱱᱠᱷᱟᱱ ᱟᱵᱚᱣᱟᱜ ᱚᱵᱚᱥᱛᱟ ᱪᱮᱫ ᱦᱩᱭᱩᱜᱼᱟ, ᱟᱯᱮ ᱴᱷᱤᱠᱟᱹᱭ ᱛᱟᱵᱚᱱ ᱯᱮ᱾ ᱱᱩᱠᱩ ᱫᱟᱲᱮ ᱠᱟᱛᱮ ᱵᱚ ᱧᱮᱞ ᱠᱮᱫᱮᱭᱟ, ᱫᱟᱲᱮ ᱠᱟᱛᱮ ᱵᱚ ᱧᱮᱞ ᱠᱮᱫ ᱠᱚᱣᱟ ᱚᱠᱟ ᱞᱮᱠᱟᱱ ᱠᱚ ᱠᱟᱱᱟ ᱠᱚ ᱢᱮᱱᱛᱮ, ᱚᱠᱟ ᱞᱮᱠᱟᱱᱤᱡ ᱠᱟᱱᱟᱭ ᱢᱮᱱᱛᱮ, ᱪᱮᱫ ᱮ ᱠᱟᱹᱢᱤ ᱟᱠᱟᱫ ᱢᱮᱱᱛᱮ ᱟᱵᱚ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ, ᱞᱟᱠᱪᱟᱨ ᱨᱮᱭᱟᱜ ᱪᱮᱫ ᱮ ᱠᱟᱹᱢᱤ ᱟᱠᱟᱫ? ᱟᱵᱚ ᱛᱮ ᱟᱵᱚ ᱵᱚᱱ ᱠᱩᱠᱞᱤ ᱢᱟ, ᱟᱵᱚ ᱛᱮ ᱟᱵᱚ ᱵᱚᱱ ᱠᱩᱠᱞᱤ ᱢᱟ᱾ ᱚᱱᱮ ᱯᱚᱨᱮᱧ ᱢᱮᱱ ᱠᱮᱫ, ᱟᱵᱚᱣᱟᱜ ᱟᱱᱟᱴ ᱮᱴᱠᱮᱴᱚᱬᱮ, ᱟᱵᱚᱣᱟᱜ ᱟᱱᱟᱴ, ᱥᱟᱶᱛᱟ ᱨᱮᱱᱟᱜ ᱟᱱᱟᱴ ᱮᱴᱠᱮᱴᱚᱬᱮ ᱥᱚᱞᱦᱮ ᱞᱟᱹᱜᱤᱫ ᱛᱮ ᱵᱮᱪᱟᱨᱟ ᱟᱵᱚᱭᱤᱡ ᱱᱩᱭ ᱰᱚᱠᱴᱚᱨ ᱫᱮᱵᱟᱥᱤᱥ ᱢᱟᱨᱰᱤ ᱜᱚᱢᱠᱮ ᱛᱟᱹᱠᱤᱱ ᱢᱟᱨᱟᱝ ᱯᱚᱫᱚ ᱨᱮ ᱪᱮᱫ ᱨᱮᱦᱚᱸ ᱵᱟᱹᱱᱩᱜ ᱠᱤᱱ ᱨᱮᱦᱚᱸ ᱫᱩᱨ ᱫᱩᱨ ᱠᱤᱱ ᱪᱷᱩᱴᱟᱹᱣ ᱟᱠᱟᱱ ᱛᱟᱦᱮᱸᱫ ᱥᱚᱨᱠᱟᱨ ᱥᱟᱞᱟᱜ ᱨᱚᱯᱚᱲ, ᱟᱨ ᱠᱤᱱ ᱦᱚᱦᱚ ᱟᱠᱟᱫ ᱵᱚᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱝᱜᱚᱴᱷᱚᱱ ᱢᱮᱱᱟᱜ, ᱡᱚᱛᱚ ᱠᱤᱱ ᱦᱚᱦᱚ ᱟᱠᱟᱫ ᱵᱚᱱᱟ ᱵᱟᱨᱤᱯᱚᱫᱟ, ᱟᱨ ᱥᱚᱨᱠᱟᱨ ᱨᱮᱱ ᱯᱚᱫᱟᱫᱷᱤᱠᱟᱨᱤ ᱥᱟᱞᱟᱜ ᱠᱤᱱ ᱫᱩᱲᱩᱵ ᱦᱚᱪᱚ ᱟᱠᱟᱫ ᱵᱚᱱᱟ, ᱟᱨ ᱠᱤᱱ ᱜᱟᱞᱚᱪ ᱦᱚᱪᱚ ᱟᱠᱟᱫ ᱵᱚᱱᱟ᱾ ᱛᱤᱱᱟᱹᱜ ᱜᱟᱱ ᱫᱚ ᱥᱟᱹᱜᱩᱱ ᱟᱠᱟᱱᱟ, ᱟᱨ ᱡᱟᱦᱟᱸ ᱵᱟᱦᱟ ᱯᱚᱨᱚᱵᱽ ᱪᱷᱩᱴᱤ, ᱥᱚᱦᱨᱟᱭ ᱯᱚᱨᱚᱵᱽ ᱪᱷᱩᱴᱤ, ᱟᱨ ᱵᱟᱦᱟ ᱵᱚᱸᱜᱟ, ᱥᱚᱨᱤ, ᱢᱟᱜᱽ ᱵᱚᱸᱜᱟ ᱪᱷᱩᱴᱤ, ᱛᱤᱱᱟᱹᱜ ᱜᱟᱱ ᱪᱷᱩᱴᱤ ᱵᱟᱹᱠᱤ ᱛᱟᱦᱮᱸ ᱠᱟᱱᱟ, ᱚᱱᱟ ᱤᱞᱮᱠᱥᱚᱱ ᱤᱱᱟᱹᱜ ᱛᱮᱜᱮ ᱥᱮᱴᱮᱨᱮᱱ ᱛᱮ ᱥᱛᱷᱚᱜᱤᱛᱚᱭᱮᱱᱟ, ᱦᱟᱯᱮᱭᱮᱱᱟ, ᱮᱱᱛᱮ ᱨᱮᱦᱚᱸ ᱠᱤᱱ ᱪᱷᱩᱴᱟᱹᱣ ᱞᱮᱱ ᱛᱟᱦᱮᱸᱫ᱾ ᱤᱠᱷᱟᱹᱱ ᱱᱩᱠᱩ ᱯᱟᱣᱟᱨ ᱨᱮᱠᱚ ᱛᱟᱦᱮᱸ ᱠᱟᱱᱟ, ᱵᱷᱟᱫᱚᱵ ᱦᱟᱸᱥᱫᱟᱜ ᱛᱮᱠᱚ ᱩᱠᱩᱨ ᱪᱮᱫ ᱠᱚ ᱪᱮᱠᱟ ᱞᱮᱫ ᱛᱟᱦᱮᱸᱫ? ᱪᱮᱫ ᱦᱚᱸ ᱵᱟᱠᱚ ᱪᱮᱠᱟ ᱞᱮᱜᱼᱟ᱾ ᱟᱨᱦᱚᱸ ᱪᱮᱫ? ᱟᱨ ᱱᱩᱠᱩ ᱱᱚᱣᱟ ᱠᱚ ᱪᱮᱥᱴᱟᱭᱮᱫ ᱫᱚ, ST ᱡᱩᱲᱩ ᱮᱴᱟᱜ ᱡᱟᱹᱛᱤ ᱠᱚ ᱧᱟᱢ ᱢᱟ ᱢᱮᱱᱛᱮ, ᱟᱵᱚ ᱠᱚ ᱨᱮᱡ ᱵᱚᱱ ᱢᱟ ᱢᱮᱱᱛᱮ, ᱚᱱᱟ ᱠᱩᱨᱩᱢᱩᱴᱩ ᱨᱮᱠᱚ ᱪᱷᱩᱴᱟᱹᱣ ᱞᱮᱱᱟ, ᱯᱟᱞᱮ ᱯᱮ ᱵᱟᱲᱟᱭ ᱟᱠᱟᱫ ᱜᱮᱭᱟ᱾ ᱛᱚ ᱱᱤᱛᱚᱜ ᱚᱠᱛᱚ ᱚᱱᱟ ᱥᱮᱴᱮᱨ ᱟᱠᱟᱱᱟ ᱩᱭᱦᱟᱹᱨ ᱨᱮᱭᱟᱜ, ᱱᱤᱛᱚᱜ ᱚᱱᱟ ᱚᱠᱛᱚ ᱥᱮᱴᱮᱨ ᱟᱠᱟᱱᱟ ᱚᱱᱟ ᱪᱤᱨᱜᱟᱹᱞᱚᱜ ᱨᱮᱭᱟᱜ, ᱱᱤᱛᱚᱜ ᱚᱱᱟ ᱚᱠᱛᱚ ᱥᱮᱴᱮᱨ ᱟᱠᱟᱱᱟ ᱟᱵᱚ ᱢᱟᱹᱱᱢᱤ ᱠᱚ ᱴᱷᱤᱠᱟᱹ ᱠᱚ ᱨᱮᱭᱟᱜ᱾ ᱚᱱᱠᱟᱜᱮ ᱟᱵᱚ ᱵᱚᱱ ᱴᱷᱤᱠᱟᱹ ᱠᱟᱭ ᱢᱟ, ᱚᱱᱠᱟᱜᱮ ᱴᱷᱤᱠᱟᱹ ᱠᱟᱭ ᱢᱟ᱾ ᱡᱩᱫᱤ ᱱᱚᱝᱠᱟᱱ ᱦᱚᱲ ᱵᱚᱱ ᱫᱟᱲᱮ ᱠᱚᱣᱟ, ᱟᱜᱟᱢ ᱫᱤᱱ ᱨᱮ ᱟᱵᱚ ᱚᱵᱚᱥᱛᱷᱟ ᱪᱮᱫ ᱦᱩᱭᱩᱜᱼᱟ? ᱢᱟ, ᱢᱟᱹᱡᱷᱤ ᱠᱚ, ᱯᱟᱨᱜᱟᱱᱟ ᱠᱚ, ᱢᱚᱬᱮ ᱠᱚ, ᱛᱩᱨᱩᱭ ᱠᱚ, ᱥᱟᱱᱟᱢ ᱠᱚᱴᱷᱮᱱ ᱦᱚᱲ ᱟᱛᱮ ᱡᱚᱦᱟᱨ᱾ ᱟᱯᱮ ᱠᱚ ᱩᱭᱦᱟᱹᱨ ᱯᱮ, ᱟᱵᱚᱣᱟᱜ ᱡᱟᱹᱛᱤ ᱥᱟᱶᱛᱟ ᱚᱠᱟ ᱞᱮᱠᱟᱱ ᱦᱚᱲ ᱴᱷᱮᱱ ᱵᱚᱱ ᱪᱟᱞ ᱠᱟᱜᱼᱟ, ᱟᱯᱮ ᱠᱚ ᱩᱭᱦᱟᱹᱨ ᱛᱟᱵᱚᱱ ᱯᱮ᱾ ᱢᱟ ᱡᱚᱦᱟᱨ ᱜᱮ᱾